ᱟᱨ ᱱᱤᱛᱚᱜ ᱫᱚ ᱱᱟᱦᱟᱜ ᱢᱟᱱᱮ ᱱᱚᱣᱟ ᱯᱟᱥᱴᱟ ᱫᱚ ᱪᱤᱠᱮᱱ ᱵᱮᱱᱟᱜ ᱠᱟᱱᱟ, ᱡᱟᱦᱟᱸᱭ ᱪᱤ ᱟᱞᱮ ᱢᱟᱨᱮ ᱯᱮᱲᱟ, ᱢᱟᱱᱮ हमारा पुराना भाई, जो कि वो पहले ज्वाइन किए थे, यहाँ ଧଳ ଭାଇ, ଯେ କି ଜୟ ଜଗନ୍ନାଥ, ଗୁଡ୍ ମର୍ଣ୍ଣିଂ, ଶୁଭ ସକାଳ। ଆଉ କ'ଣ ଚାଲିଛି? ଏଇ ଶୁଖୁଆ ଆଇଟମ ଚାଲିଛି, ପଖାଳ ଖିଆ ହବ। ଆଚ୍ଛା। ମେସରେ ଇଟିଲି ହେଇଛି। ଆଚ୍ଛା, ତ ଆଜି ତ ମେସରେ ଚିକେନ ହଉଛି। ଚିକେନ ତ ହବ, ଯୋଉ 5-6 ପିସ୍ ନା ପଡ଼ିବ, ସେଟା ହବ, ମୋ ପେଟକୁ ହବନି ବୋଲି ମୁଁ ଭାବିଲି। ଆଚ୍ଛା, ଆମର ଭାଇ ଟିକେ ମାନେ ମାଂସ ପ୍ରେମ, ଆଇଁଷା ପ୍ରେମ। ଆଚ୍ଛା, ତ କେତେବେଳେ ସିଝିବ ନା ହେଇଗଲାଣି? ହେଇଗଲାଣି ଅଲରେଡି, ଖାଲି ହଉ, ହେଇଯାଉ। ଏଟା ତାହେଲେ ପଖାଳ ସାଙ୍ଗେ ଖିଆ ହବ? ହଁ, ପଖାଳ ସାଙ୍ଗରେ ଟୁଟୁ ଭାଇ ମୋର ଆଉ। ଆଚ୍ଛା। ତମ ଶୁଖୁଆରେ କ'ଣ ଲୁଣ ଅଛି? ନାଇଁ ନାଇଁ, ଆମର ଲୁଣ ପ୍ରବଳ ଅଛି, ପ୍ରବଳ ମାତ୍ରାରେ ଅଛି। ତାକୁ ମାନେ ଇଏ ହବନି, ଏ ଲୁଣି ଏଗୁଡ଼ା ଶୁଖୁଆ। କ'ଣ ମାନେ ଲୁଣି ଶୁଖୁଆ? ହଁ, ଏଇଟା ସମୁଦ୍ର ଶୁଖୁଆ। ସ୍ପେଶାଲ? ହଁ, ସ୍ପେଶାଲ। ଆଚ୍ଛା। ଆମର କୋଉଠୁ ଆଣୁଛନ୍ତି? ଏ ସବୁ ଆସୁଛି ଆମର ଏଠି। ପାରାଦୀପ। ମାନେ ଆପଣ ଅନଲାଇନ୍ ନା ଅଫଲାଇନ୍? ନା, ଆମର ବାସୁଦେବପୁର ତିହିଡ଼ି। ଅଫଲାଇନ୍? ଅଫଲାଇନ୍ ନା ଅନଲାଇନ୍? ନାଇଁ ନାଇଁ, ସବୁ ଅଫଲାଇନ୍। ଆଚ୍ଛା, ଆଚ୍ଛା। ଅନଲାଇନ୍ ଆସୁନି। ᱴᱷᱤᱠ ᱟᱪᱷᱮ, ᱴᱷᱤᱠ ᱟᱪᱷᱮ᱾ ᱛᱚ ᱨᱳᱥᱮᱭ ᱪᱟᱹᱞᱩ ᱠᱟᱱᱟ ᱱᱟᱦᱟᱜ᱾ ᱛᱚ ᱢᱮᱥ ᱨᱮᱦᱚᱸ ᱪᱤᱠᱮᱱ ᱵᱮᱱᱟᱜ ᱠᱟᱱᱟ᱾ ᱛᱚ ᱱᱚᱰᱮ ᱡᱟᱦᱟᱸᱭ ᱠᱚ ᱡᱩᱫᱤ ᱢᱟᱱᱮ ᱮᱠᱥᱴᱨᱟ ᱟᱭᱴᱮᱢ ᱡᱚᱢ ᱥᱟᱱᱟ ᱠᱚᱣᱟ, ᱢᱟᱱᱮ ᱡᱟᱦᱟᱸᱭ ᱠᱚ ᱡᱩᱫᱤ ᱮᱠᱥᱴᱨᱟ ᱟᱭᱴᱮᱢ ᱵᱟᱭ ᱠᱩᱥᱤᱭᱟᱜ ᱠᱟᱱᱟ, ᱛᱚ ᱱᱚᱝᱠᱟ ᱢᱤᱱᱤ ᱪᱩᱞᱦᱟᱹ ᱨᱮ, ᱢᱟᱱᱮ ᱦᱩᱰᱤᱧ ᱦᱩᱰᱤᱧ ᱪᱩᱞᱦᱟᱹ ᱨᱮ ᱨᱳᱥᱮᱭ ᱠᱟᱛᱮ ᱯᱟᱨᱥᱚᱱᱟᱞ ᱡᱚᱢ ᱦᱩᱭᱩᱜ ᱠᱟᱱ ᱜᱮᱭᱟ᱾ ᱛᱚ ᱚᱱᱟᱜᱮ ᱱᱟᱯᱟᱭ ᱨᱮᱱᱟᱜ ᱠᱟᱛᱷᱟ᱾ ᱟᱨ ᱫᱤᱱ ᱜᱮ ᱢᱮᱥ ᱨᱮᱦᱚᱸ ᱢᱟᱱᱮ ᱥᱤᱵᱤᱞᱟᱜ ᱢᱟ ᱵᱟᱭ ᱵᱮᱱᱟᱣᱟ ᱥᱮ, ᱡᱟᱦᱟᱸ ᱛᱤᱥ ᱡᱤᱞ ᱠᱚ ᱡᱚᱢ ᱥᱟᱱᱟ, ᱤᱱᱟᱹ ᱫᱚ ᱱᱚᱜᱼᱚ ᱱᱚᱝᱠᱟ ᱵᱮᱱᱟᱣ ᱠᱟᱛᱮ ᱡᱚᱢ ᱦᱩᱭᱩᱜ ᱠᱟᱱᱟ᱾ ᱟᱨ ᱛᱮᱦᱮᱧ ᱫᱚ ᱥᱮᱛᱟᱜ ᱨᱮᱠᱚ ᱥᱟᱯᱷᱟ ᱟᱠᱟᱫᱟ, ᱯᱩᱨᱟᱹ ᱪᱚᱠᱟᱪᱚᱠ ᱜᱮᱭᱟ ᱱᱚᱣᱟ ᱠᱚ᱾ ᱫᱟᱠᱟ ᱠᱚ ᱡᱚᱢ ᱥᱟᱹᱛ ᱠᱟᱛᱮ ᱯᱩᱨᱟᱹ ᱨᱮᱰᱤ ᱦᱩᱭᱱᱟ ᱜᱮᱴᱚᱯ ᱨᱮ᱾ ᱱᱤᱛᱚᱜ ᱫᱚ ᱱᱟᱜ ᱠᱟᱹᱢᱤ ᱛᱮ ᱪᱟᱞᱟᱣ ᱦᱩᱭᱩᱜ ᱛᱟᱵᱚᱱᱟ᱾ ᱚᱱᱟ ᱫᱚ ᱦᱮᱞᱢᱮᱴ ᱞᱟᱜᱟᱣ ᱦᱩᱭᱩᱜᱼᱟ ᱱᱟᱜ, ᱟᱨ ᱱᱚᱣᱟ ᱥᱮᱯᱴᱤ ᱡᱮᱠᱮᱴ ᱠᱚ ᱦᱚᱨᱚᱜ ᱦᱩᱭᱱᱟ᱾ ᱢᱟᱱᱮ ᱪᱟ ᱧᱩ ᱱᱟᱜ ᱤᱧ ᱪᱟᱞᱟᱜ ᱠᱟᱱᱟ ᱱᱤᱛᱚᱜ᱾ ᱱᱚᱰᱮᱧ ᱥᱮᱴᱮᱨᱮᱱ ᱜᱮᱭᱟ ᱫᱚᱠᱟᱱ ᱛᱮ᱾ ᱟᱨ ᱨᱟᱵᱟᱝ, ᱚᱱᱟ ᱠᱷᱟᱹᱛᱤᱨ ᱱᱟᱜ ᱱᱚᱣᱟ ᱯᱩᱨᱟᱹ ᱥᱮᱯᱴᱤ ᱢᱟᱲᱟᱝ ᱦᱚᱨᱚᱜ ᱦᱩᱭ ᱠᱟᱱᱟ ᱱᱟᱜ, ᱟᱹᱰᱤ ᱨᱟᱵᱟᱝ ᱠᱟᱱᱛᱮ᱾ ᱟᱨ ᱱᱚᱣᱟ ᱦᱮᱱᱰ ᱜᱞᱚᱵᱷᱥ ᱠᱚ ᱠᱟᱱᱟ ᱱᱚᱣᱟ ᱠᱚᱫᱚ ᱱᱟᱜ᱾ ᱟᱨ ᱱᱚᱜᱼᱚᱭ ᱱᱟᱜ ᱫᱚᱠᱟᱱᱤᱧ ᱥᱮᱴᱮᱨᱮᱱ ᱜᱮᱭᱟ᱾ ଚା ଗୁଟେ ଦେବ ତ, ପ୍ୟାକିଂ କରିଦେବ ଇଏରେ, ପଲିଥିନରେ। ଆଉ ମିଟ୍ କି କଣ? ᱟᱨ ᱱᱤᱛᱚᱜ ᱱᱟᱦᱟᱜ ᱧᱮᱞ ᱯᱮ ᱪᱮᱫ ᱞᱮᱠᱟ, ᱢᱟᱱᱮ ᱯᱩᱨᱟᱹ ᱱᱟᱭᱤᱴ ᱰᱤᱭᱩᱴᱤ ᱪᱟᱹᱞᱩ ᱠᱟᱱᱟ ᱱᱟᱦᱟᱜ᱾ ᱱᱤᱛᱚᱜ 2 ᱵᱟᱡᱟᱣ ᱠᱟᱱᱟ ᱱᱟᱦᱟᱜ᱾ ᱟᱨ ᱚᱠᱚᱭ ᱦᱚᱸ ᱵᱟᱹᱱᱩᱜ ᱠᱚᱣᱟ, ᱜᱟᱹᱰᱤ ᱠᱚᱦᱚᱸ ᱵᱟᱭ ᱪᱟᱹᱞᱩᱜ ᱠᱟᱱᱟ᱾ ᱟᱨ ᱯᱩᱨᱟᱹ ᱥᱩᱱᱥᱟᱱ ᱜᱮᱭᱟ᱾ ᱱᱚᱝᱠᱟ ᱛᱤᱸᱜᱩ ᱟᱠᱟᱱᱟ ᱡᱚᱛᱚ, ᱢᱟᱱᱮ ᱱᱟᱦᱟᱜ ᱛᱤᱸᱜᱩ ᱟᱠᱟᱫ ᱠᱚ ᱜᱟᱹᱰᱤ ᱠᱚ, ᱰᱨᱟᱭᱵᱷᱟᱨ ᱠᱚᱠᱚ ᱡᱟᱹᱯᱤᱫ ᱟᱠᱟᱫᱼᱟ᱾ ᱟᱨ ᱱᱚᱛᱮ ᱫᱚᱠᱟᱱᱤᱧ ᱪᱟᱞᱟᱜ ᱠᱟᱱᱟ ᱪᱟ ᱧᱩ᱾ ᱪᱟ ᱢᱟ ᱛᱚ ᱢᱤᱫᱴᱤᱡ ᱜᱮ ᱫᱚᱠᱟᱱᱮ ᱠᱷᱩᱞᱟᱹᱣ ᱟᱠᱟᱫ ᱱᱟᱦᱟᱜ, ᱟᱨ ᱯᱩᱨᱟᱹ ᱥᱩᱱᱥᱟᱱ ᱜᱮ᱾ ᱪᱮᱫ ᱞᱮᱠᱟ ᱠᱚ ᱞᱟᱭᱤᱱ ᱞᱟᱜᱟᱣ ᱠᱟᱱᱟ ᱜᱟᱹᱰᱤ ᱠᱚ, ᱟᱨ ᱪᱟᱹᱞᱩ ᱫᱚ ᱪᱟᱹᱞᱩᱜ ᱠᱟᱱ ᱜᱮᱭᱟ ᱱᱤᱛᱚᱜ᱾ ᱡᱟᱦᱟᱸ ᱟᱵᱚ ᱢᱮᱱ ᱨᱳᱰ ᱡᱟᱦᱟᱸ ᱛᱤᱱᱟᱹᱜ ᱪᱟᱹᱞᱩ ᱨᱮᱱᱟᱜ ᱠᱟᱛᱷᱟ ᱪᱟᱹᱞᱩᱜ ᱠᱟᱱᱟ ᱱᱟᱦᱟᱜ᱾ ᱟᱨ ᱤᱧ ᱫᱚ ᱚᱱᱮ ᱱᱟᱦᱟᱜ ᱚᱱᱟ ᱢᱟᱲᱟᱝ ᱥᱮᱫ ᱨᱮ ᱫᱚᱠᱟᱱ ᱢᱮᱱᱟᱜ, ᱤᱧ ᱪᱟᱞᱟᱜ ᱠᱟᱱᱟ ᱪᱟ ᱧᱩ᱾ ᱟᱨ ᱚᱱᱮ ᱚᱱᱠᱟ ᱢᱟᱱᱮ ᱜᱟᱹᱰᱤ ᱠᱚ ᱞᱟᱭᱤᱱ ᱞᱟᱜᱟᱣ ᱠᱟᱱᱟ᱾ ᱟᱨ ᱚᱸᱰᱮ ᱱᱟᱦᱟᱜ ᱚᱱᱟ ᱢᱤᱫᱴᱤᱡ ᱫᱚᱠᱟᱱ ᱜᱮ ᱠᱷᱩᱞᱟᱹᱣ ᱱᱚᱰᱮ ᱟᱞᱮ ᱧᱤᱫᱟᱹ ᱫᱚ ᱱᱟᱦᱟᱜ᱾ ᱚᱱᱟ ᱜᱮ ᱱᱟᱦᱟᱜ ᱪᱟ ᱧᱩ ᱪᱟᱞᱟᱜ ᱠᱟᱱᱟ᱾ ᱪᱟ ᱠᱟᱹᱴᱤᱡ ᱵᱚᱱ ᱧᱩ ᱧᱚᱜᱟ, ᱛᱚᱵᱮ ᱡᱟᱹᱱᱤᱡ ᱠᱟᱹᱴᱤᱡ ᱟᱨᱟᱢ ᱵᱩᱡᱷᱟᱹᱜᱼᱟ᱾ ᱪᱟ ᱵᱤᱥᱠᱩᱴ ᱤᱧ ᱤᱫᱤ ᱛᱚᱨᱟᱭᱟ, ᱪᱟᱧ ᱤᱫᱤᱭᱟ, ᱵᱤᱥᱠᱩᱴ ᱟᱨ ᱪᱮᱫ ᱠᱚ ᱢᱮᱱᱟ, ᱢᱟᱱᱮ ᱡᱚᱢᱟᱜ ᱠᱚᱧ ᱤᱫᱤ ᱛᱚᱨᱟᱭᱟ᱾ ᱟᱨ ᱢᱤᱫᱴᱤᱡ ᱯᱟᱨᱴᱤ ᱱᱟᱦᱟᱜ ᱢᱮᱱᱟᱭ ᱛᱟᱹᱞᱤᱧ, ᱟᱨ ᱱᱟᱦᱟᱜ ᱤᱧ ᱤᱫᱤᱭᱟᱭ ᱠᱟᱱᱟ, ᱤᱧ ᱫᱚᱧ ᱡᱚᱢ ᱠᱮᱜᱼᱟ᱾ The next day. ᱟᱨ ᱠᱟᱹᱢᱤ ᱪᱟᱵᱟᱭᱮᱱᱟ, ᱱᱤᱛᱚᱜ ᱫᱚ ᱜᱟᱹᱰᱤ ᱛᱮᱞᱮ ᱪᱟᱞᱟᱜ ᱠᱟᱱᱟ ᱡᱚᱛᱚ ᱥᱴᱟᱯ ᱠᱚ᱾ ᱟᱨ ᱱᱤᱛᱚᱜ ᱫᱚ ᱱᱟᱦᱟᱜ ᱩᱴᱷᱟᱹᱣ ᱠᱟᱛᱮ ᱫᱮᱠᱷᱟ ᱪᱮᱫ ᱦᱩᱭᱩᱜᱼᱟ ᱱᱟᱦᱟᱜ ᱛᱟᱵᱚ, ᱱᱟᱥᱛᱟ ᱠᱚ, ᱚᱱᱟ ᱠᱚᱜᱮ ᱧᱮᱞ ᱦᱩᱭᱩᱜᱼᱟ᱾ अभी ड्यूटी ख़त्म हो गया और अभी हो गया टाइम 6:45 और आज हमारा रुसई पाली है, उसमें भी शामिल होना है। इसके बाद श्रमदान है, मतलब साफ सफाई होगा, उसमें भी शामिल होना है। और इसके बाद 2 बजे ड्यूटी है, मतलब बी शिफ्ट है। और अभी रुसई पाली है, तो अभी उसको कपड़ा वगैरह पूरा फ्रेश होकर के जाना है। और उधर हेल्प करना होगा, जो हमारा कुक रहता है उसको हम हेल्प करते हैं, क्योंकि वो अकेला में कर नहीं पाएगा, इतना सारा सब्जियां काटेगा तो नहीं होगा, इसीलिए हम लोग जाएंगे। आज हमारा 3 नंबर का पाली है, रूम पाली है, हम लोग जाएंगे, कम से कम 8 से 9 जन जाएंगे और उधर जाके उसको हेल्प करेंगे और नाश्ता वगैरह खाएंगे और यही सब चलता है इधर हमारा बाहर में, ऐसे हम रहते हैं तो ये सब करना पड़ता है। ᱟᱨ ᱱᱤᱛᱚᱜ ᱱᱟᱜ ᱯᱮ ᱧᱮᱞ ᱫᱟᱲᱮᱭᱟᱠᱚ ᱠᱟᱱ ᱜᱮᱭᱟ, ᱡᱚᱜ ᱮᱫᱟ ᱠᱚ, ᱢᱚᱛᱞᱚᱵ ᱢᱟᱱᱮ ᱛᱮᱦᱮᱧ ᱫᱚ ᱥᱟᱯᱷᱟᱭ ᱦᱩᱭᱩᱜ ᱠᱟᱱᱟ, ᱥᱨᱚᱢᱚᱫᱟᱱ᱾ ᱚᱱᱟ ᱠᱚ ᱢᱟᱱᱮ ᱡᱟᱦᱟᱸ ᱛᱤᱱᱟᱹᱜ ᱱᱟᱜ ᱢᱟᱹᱭᱞᱟᱹᱜᱼᱟ ᱚᱱᱟ ᱠᱚ ᱥᱟᱯᱷᱟ ᱵᱟᱲᱟ ᱦᱩᱭᱩᱜᱼᱟ᱾ ᱥᱮᱛᱟᱜ ᱨᱮ ᱠᱟᱹᱴᱤᱡ ᱡᱷᱟᱲᱩ ᱯᱷᱟᱲᱩ ᱠᱚ ᱦᱩᱭᱩᱜ ᱠᱟᱱᱟ ᱱᱟᱦᱟᱜ᱾ ᱱᱤᱭᱟᱹ ᱯᱚᱨᱮ ᱫᱚ ᱱᱟᱦᱟᱜ ᱨᱩᱥᱟᱹᱭ ᱨᱩᱢ᱾ 50% ᱠᱟᱹᱢᱤ ᱦᱩᱭ ᱠᱟᱱᱟ, ᱟᱫᱷᱟ ᱠᱟᱹᱢᱤ ᱞᱮ ᱪᱟᱵᱟ ᱟᱠᱟᱱᱟ ᱟᱨ ᱟᱫᱷᱟ ᱢᱟᱱᱮ ᱛᱮᱦᱮᱧ ᱫᱚ ᱪᱤᱠᱮᱱ ᱦᱩᱭᱩᱜ ᱠᱟᱱᱟ, ᱚᱱᱟ ᱤᱫᱤ ᱠᱟᱛᱮ ᱱᱟᱦᱟᱜ ᱯᱮᱸᱭᱟᱡᱽ ᱨᱟᱹᱥᱩᱱ ᱠᱚᱞᱮ ᱜᱮᱫ ᱟᱠᱟᱫᱼᱟ᱾ ᱟᱨ ᱱᱤᱛᱚᱜ ᱫᱚ ᱱᱟᱥᱛᱟ ᱱᱟᱦᱟᱜ ᱴᱤᱯᱷᱤᱱ ᱵᱷᱚᱨᱛᱤ ᱪᱟᱹᱞᱩᱜ ᱠᱟᱱᱟ, ᱢᱟᱱᱮ ᱱᱟᱥᱛᱟ ᱦᱩᱭ ᱠᱟᱱᱟ ᱱᱟᱦᱟᱜ, ᱴᱤᱯᱷᱤᱱ ᱨᱮ ᱱᱟᱦᱟᱜ ᱞᱮ ᱵᱷᱚᱨᱛᱤ ᱟᱠᱚᱣᱟ᱾ ᱡᱟᱦᱟᱸᱭ ᱠᱚᱲᱟ ᱠᱚ ᱱᱟᱦᱟᱜ ᱰᱤᱭᱩᱴᱤ ᱠᱚᱨᱮ ᱢᱮᱱᱟᱜ ᱠᱚᱣᱟ ᱱᱟᱦᱟᱜ, ᱟᱨ ᱩᱱᱠᱩ ᱞᱟᱹᱜᱤᱫ ᱜᱮ ᱱᱟᱦᱟᱜ ᱵᱷᱚᱨᱛᱤ ᱦᱩᱭᱩᱜ ᱠᱟᱱᱟ᱾ ᱟᱨ ᱟᱞᱮ ᱫᱚ ᱱᱟᱦᱟᱜ ᱱᱚᱰᱮ ᱜᱮᱞᱮ ᱡᱚᱢᱟ᱾ ᱟᱠᱚ ᱞᱮ ᱵᱷᱚᱨᱛᱤ ᱥᱟᱹᱛ ᱟᱠᱟᱫ, ᱛᱟᱨᱯᱚᱨᱮ ᱱᱟᱦᱟᱜ ᱞᱮ ᱡᱚᱢᱟ᱾ ᱛᱮᱦᱮᱧ ᱫᱚ ᱤᱰᱞᱤ ᱦᱩᱭ ᱠᱟᱱᱟ ᱱᱟᱥᱛᱟ ᱫᱚ᱾